ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚ ᱢᱟᱢᱚ ᱚᱲᱟᱜ ᱱᱟᱦᱟᱜ ᱞᱮ ᱪᱟᱞᱟᱜ ᱠᱟᱱᱟ ᱞᱮ᱾ ᱱᱚᱣᱟ ᱢᱟᱲᱟᱭ ᱢᱟᱲᱟᱭ ᱥᱤᱛᱩᱝ ᱨᱮᱞᱮ ᱩᱰᱩᱠ ᱦᱩᱭ ᱠᱟᱱᱟ ᱞᱮ, ᱢᱟᱱᱮ ᱥᱮᱴᱮᱨᱚᱜ ᱥᱮᱴᱮᱨᱚᱜ ᱚᱠᱛᱚ ᱟᱫᱚ ᱵᱤᱴᱤ ᱮᱱᱟᱝ ᱮ ᱡᱟᱹᱯᱤᱫ ᱠᱮᱜᱼᱟᱭ ᱥᱮ, ᱚᱱᱟ ᱪᱤᱠᱟᱹ ᱵᱷᱤᱰᱤᱭᱳ ᱵᱮᱱᱟᱣ ᱦᱚᱸ ᱵᱟᱹᱧ ᱩᱥᱟᱹᱨᱟ ᱜᱚᱫ ᱞᱮᱱᱟ᱾ ᱟᱨ ᱱᱚᱛᱮ ᱨᱮᱫᱚ ᱦᱟᱡᱵᱮᱱᱰ ᱠᱟᱹᱡ ᱪᱩᱞᱩᱝ ᱞᱮ ᱩᱢᱩᱞ ᱠᱟᱱᱟ ᱞᱮ ᱱᱤᱛᱚᱜ ᱫᱚ᱾ ᱟᱨ ᱪᱚᱞᱚ ᱵᱚᱱ ᱪᱟᱞᱟᱣ ᱞᱮᱱ ᱜᱮ ᱚᱲᱟᱜ ᱥᱮᱱ᱾ ᱟᱨ ᱵᱤᱴᱤ ᱫᱚᱧ ᱜᱚᱦᱚᱲ ᱵᱮᱨᱮᱫ ᱠᱟᱫᱮᱭᱟ, ᱵᱟ ᱪᱤᱭᱳ? ᱡᱟᱹᱯᱤᱫ ᱞᱮᱜ ᱟᱢ ᱪᱮ? ᱜᱟᱹᱰᱤ ᱨᱮ ᱡᱟᱹᱯᱤᱫ ᱟᱢ ᱛᱟᱦᱮᱱᱮ᱾ ᱛᱚ ᱪᱚᱞᱚ, ᱢᱟᱢᱚ ᱚᱲᱟᱜ ᱵᱚᱱ ᱥᱮᱴᱮᱨ ᱞᱮᱱ ᱜᱮ ᱟᱨ ᱩᱱᱠᱩ ᱪᱮᱫ ᱞᱮᱠᱟ ᱠᱚ ᱥᱣᱟᱜᱚᱛ ᱵᱚᱱᱟ ᱧᱮᱞᱟᱵᱚᱱ, ᱩᱱᱟᱹᱜ ᱫᱤᱱ ᱯᱚᱨᱮ ᱵᱚᱱ ᱪᱟᱞᱟᱜ ᱠᱟᱱᱟ᱾ ᱵᱟᱭ ᱴᱷᱤᱠᱟᱹ ᱫᱟᱲᱮᱭᱟᱜ ᱠᱟᱱᱟ ᱞᱮ ᱢᱟᱢᱚ ᱚᱲᱟᱜ ᱵᱟᱝ ᱠᱟᱱᱟ᱾ ᱫᱮᱞᱟ, ᱫᱮᱞᱟ᱾ ᱦᱤᱡᱩᱜ, ᱦᱤᱡᱩᱜ, ᱦᱤᱡᱩᱜ᱾ ᱟᱨ ᱵᱟᱨ ᱦᱚᱲ ᱵᱷᱮᱡᱟ ᱠᱤᱱ ᱢᱮ, ᱱᱚᱜᱼᱚ ᱱᱚᱣᱟ ᱤᱫᱤ᱾ ᱟᱭ, ᱟᱭ᱾ ᱟᱭ, ᱟᱭ, ᱞᱟᱹᱭ᱾ ᱢᱤᱫᱴᱟᱝ ᱵᱮᱜᱽ ᱫᱚ ᱥᱟᱵ ᱛᱚᱨᱟᱭ ᱢᱮ᱾ ᱴᱮᱸ, ᱴᱮᱸ, ᱴᱮᱸ᱾ ᱪᱤᱞᱤ ᱠᱟᱱᱟᱭ? ᱩᱞ ᱵᱩᱨᱟᱹ ᱜᱮ ᱢᱟᱲᱟᱝ ᱮ ᱟᱹᱜᱩ ᱠᱮᱜᱼᱟ, ᱵᱟᱪᱮ ᱜᱚ? ᱩᱞ ᱵᱩᱨᱟᱹ ᱜᱮ ᱢᱟᱲᱟᱝ᱾ ᱤᱧ ᱟᱹᱜᱩ ᱟᱛᱮᱧ ᱵᱮᱱᱟᱣ ᱞᱚᱞᱚ ᱠᱟᱱᱟ᱾ ᱮᱱᱟᱝ ᱥᱮᱛᱟᱜ ᱞᱮ ᱩᱛᱩᱣᱟᱜ᱾ ᱫᱚᱢᱮ ᱞᱚᱞᱚ ᱠᱟᱱᱟ ᱫᱷᱤᱨᱤ᱾ वीडियो में देखा है तो ये जेल ही है हमारा। क्या दिख रहा है? ᱛᱚ ᱯᱷᱟᱭᱱᱟᱞᱤ ᱥᱮᱴᱮᱨ ᱮᱱᱟ ᱵᱚᱱ ᱟᱨ ᱤᱧ ᱫᱚ ᱥᱤᱫᱷᱟᱹ ᱫᱟᱠᱟ ᱚᱲᱟᱜ᱾ ᱟᱨ ᱱᱩᱭ ᱫᱚ ᱱᱟᱦᱟᱜ ᱵᱟᱹᱵᱩ ᱵᱟᱹᱦᱩ ᱠᱟᱱ ᱛᱟᱵᱚᱱᱟᱭ, ᱵᱚᱠᱚᱧ ᱵᱟᱹᱦᱩ᱾ ᱵᱟᱹᱵᱩ ᱵᱟᱹᱦᱩ ᱞᱟᱹᱭ ᱠᱮᱫ ᱨᱮᱦᱚᱸ ᱜᱟᱱᱚᱜ ᱜᱮᱭᱟ, ᱵᱚᱠᱚᱧ ᱵᱟᱹᱦᱩ ᱞᱟᱹᱭ ᱨᱮᱦᱚᱸ ᱜᱟᱱᱚᱜ ᱜᱮᱭᱟ᱾ ᱚᱠᱚᱭ ᱚᱠᱟ ᱞᱮᱠᱟᱢ ᱵᱩᱡᱷᱟᱹᱣ ᱦᱚᱪᱚ ᱫᱟᱲᱮᱭᱟᱜᱼᱟ ᱚᱱᱠᱟ ᱵᱟᱪᱮ᱾ ᱟᱭᱳ ᱪᱟᱞᱟᱜ ᱠᱟᱱᱟ, ᱵᱟᱵᱟ ᱫᱚ? ᱵᱟᱵᱟ ᱰᱤᱭᱩᱴᱤ ᱪᱟᱞᱟᱣ᱾ ᱟᱵᱤᱱ और क्या? ᱱᱩᱭ ᱫᱚ ᱟᱡ ᱠᱟᱹᱠᱤ ᱴᱷᱮᱱ ᱦᱮᱡ ᱛᱚᱨᱟ ᱦᱮᱵᱮ᱾ ᱱᱤᱭᱟᱹ ᱡᱚᱠᱷᱟ ᱫᱚ ᱧᱮᱞ ᱠᱤᱫᱤᱧᱟᱭ ᱥᱮ ᱵᱟᱠᱷᱟᱱ ᱯᱟᱱᱛᱮ ᱜᱤᱧᱟ ᱦᱩᱱᱟᱹᱝ᱾ ᱦᱳᱭ᱾ ᱮᱱᱟᱝ ᱫᱚ ᱞᱟᱹᱭ ᱛᱟᱦᱮᱱᱟ, "ᱢᱟᱢᱟ ᱚᱠᱟᱭᱮᱱᱟ, ᱢᱟᱢᱟ?" ᱪᱮᱫ ᱞᱮᱠᱟᱢ ᱞᱟᱹᱭ ᱛᱟᱦᱮᱱᱟ ᱜᱚ, "ᱢᱟᱢᱟ ᱚᱠᱟᱭᱮᱱᱟ?" ᱦᱮᱸ ᱥᱮ? ᱢᱟᱢᱚ ᱫᱟᱫᱩ ᱚᱠᱟᱭᱮᱱᱟ? ᱢᱟ ᱞᱟᱹᱭᱟᱭ ᱯᱮ ᱱᱤᱛᱚᱜ, ᱢᱟᱢᱚ ᱫᱟᱫᱩ ᱚᱠᱟᱭᱮᱱᱟ? ᱪᱮᱫ ᱞᱮᱠᱟ ᱯᱩᱨᱟᱹ ᱥᱮᱬᱟ ᱨᱚᱲ ᱠᱟᱱᱟ᱾ ᱥᱮᱬᱟ ᱠᱩᱲᱤ ᱞᱮᱠᱟ ᱜᱮ ᱨᱚᱲᱟᱭ, ᱟᱡ ᱜᱮ ᱩᱞᱴᱟᱹᱭ ᱠᱩᱞᱤ ᱢᱮᱭᱟ, ᱡᱚᱛᱚᱱᱟᱜ ᱮ ᱠᱩᱞᱤᱭᱟ ᱠᱷᱟᱹᱞᱤ᱾ ᱛᱮᱦᱮᱧ ᱫᱚ ᱵᱟᱹᱠᱤ ᱠᱩᱪᱟᱹᱭ ᱨᱮ ᱡᱟᱹᱯᱤᱫ ᱟᱠᱟᱫ, ᱱᱚᱰᱮ ᱡᱟᱢᱥᱚᱲᱟᱭ ᱨᱮ ᱮᱱᱟᱭ ᱵᱮᱸᱜᱮᱫ ᱟᱠᱟᱫ, ᱚᱱᱟ ᱦᱚᱧ ᱜᱚᱦᱚᱲ ᱵᱮᱨᱮᱫ ᱟᱠᱟᱫᱮᱭᱟ᱾ ᱟᱨ ᱟᱡ ᱵᱟᱵᱟ ᱧᱮᱞᱮ ᱢᱮ, ᱜᱮᱫ ᱮ ᱢᱮᱛᱟ ᱫᱤᱧ, ᱠᱟᱹᱴᱤᱡ ᱪᱩᱞᱩᱝ ᱠᱷᱟᱸᱰᱤ ᱟᱠᱟᱫ ᱛᱟᱢᱟ, ᱯᱩᱨᱟᱹ ᱠᱚᱲᱟ ᱜᱤᱫᱽᱨᱟᱹ ᱞᱮᱠᱟ ᱜᱮᱫ ᱠᱟᱫᱟ᱾ ᱟᱫᱚ ᱱᱩᱭ ᱦᱚᱸᱭ ᱞᱟᱹᱭ ᱫᱟ, "ᱮ ᱵᱟᱵᱟ, ᱤᱧ ᱫᱚ ᱟᱢ ᱞᱮᱠᱟ ᱜᱮ ᱜᱮᱫᱤᱧ ᱢᱮ᱾" ᱟᱫᱚ ᱟᱡ ᱞᱮᱠᱟᱭ ᱜᱮᱫ ᱟᱠᱟᱫᱟ᱾ ᱱᱚᱰᱮ ᱦᱚᱸ ᱵᱟᱭ ᱜᱟᱱᱚᱜ ᱛᱟᱢᱟ ᱯᱷᱤᱛᱟᱹ ᱦᱚᱸ᱾ ᱟᱫᱚ ᱟᱡ ᱫᱚ ᱵᱟᱹᱵᱩ ᱠᱟᱱ ᱫᱚ᱾ ᱵᱟᱹᱵᱩ ᱠᱟᱱᱟᱭ᱾ ᱟᱡ ᱫᱚ ᱵᱟᱹᱵᱩ ᱜᱤᱫᱽᱨᱟᱹ, ᱟᱡ ᱵᱟᱵᱟ ᱞᱮᱠᱟ, "ᱮ ᱵᱟᱵᱟ, ᱤᱧ ᱫᱚ ᱟᱢ ᱞᱮᱠᱟ ᱜᱮ ᱜᱮᱫᱤᱧ ᱢᱮ" ᱢᱮᱱᱮᱫᱼᱟ᱾ ᱱᱚᱰᱮ ᱫᱟᱜ ᱞᱚᱴᱟ ᱨᱤᱧ ᱤᱭᱟᱹ ᱠᱮᱜᱼᱟ, ᱟᱨ ᱛᱩᱞ ᱜᱚᱫ ᱠᱟᱫᱟ, ᱦᱤᱨᱤᱡ ᱜᱚᱫ ᱠᱟᱹᱫᱟᱹᱧ᱾ ᱯᱷᱩᱴᱟᱹ ᱥᱟᱹᱲᱤ ᱜᱮ ᱟᱹᱜᱩ ᱟᱠᱟᱫ ᱜᱤᱭᱟᱹᱧ ᱥᱟᱹᱲᱤ ᱫᱚ, ᱵᱞᱟᱣᱩᱡᱽ ᱜᱮ ᱵᱟᱹᱧ ᱧᱟᱢ ᱞᱮᱜᱼᱟ᱾ ᱵᱤᱴᱤ ᱟᱡ ᱠᱟᱹᱠᱤ ᱞᱟᱹᱰᱩᱭ ᱵᱚᱸᱜᱟ ᱠᱮᱜᱼᱟ ᱟᱨ ᱵᱤᱴᱤ ᱜᱮ ᱢᱟᱲᱟᱝ ᱵᱚᱸᱜᱟ ᱞᱮᱠᱟ ᱠᱚ ᱮᱢᱟ ᱫᱮᱭᱟ᱾ ᱛᱟᱯᱚᱨᱮ ᱱᱮᱠᱥᱴ ᱦᱚᱯᱚᱱ ᱵᱚᱸᱜᱟ ᱚᱠᱚᱭ ᱠᱟᱱᱟᱭ? ᱤᱧ, ᱦᱮᱸ ᱥᱮ? ᱦᱚᱸ, ᱟᱢ ᱦᱚᱯᱚᱱ ᱵᱚᱸᱜᱟ ᱠᱟᱱᱟᱢ᱾ ᱪᱚᱠᱟ ᱢᱟᱹᱰᱤ, ᱪᱚᱠᱟ ᱢᱟᱹᱰᱤ᱾ ᱛᱤᱱᱟᱹᱜ ᱞᱚᱞᱚ ᱜᱮᱭᱟ ᱥᱮ ᱪᱮᱫ? ᱯᱩᱨᱟᱹ ᱞᱚᱞᱚ ᱞᱚᱞᱚ᱾ ᱡᱟᱦᱟᱸᱭ ᱠᱚ ᱵᱚᱸᱜᱟ ᱥᱟᱨᱮᱡ ᱫᱚ ᱚᱠᱚᱭ ᱵᱚᱸᱜᱟᱭᱟ ᱩᱱᱤ ᱜᱮ ᱡᱚᱢᱟ᱾ ᱚ ᱦᱚᱸ᱾ ᱢᱟ, ᱟᱢ ᱜᱮ ᱦᱩᱰᱤᱧ ᱵᱚᱸᱜᱟ ᱠᱟᱱᱟᱢ, ᱡᱚᱢ ᱠᱟᱜ ᱢᱮ᱾ ᱟᱢ ᱫᱚᱢ ᱡᱚᱢ ᱜᱮᱭᱟ, ᱵᱟᱝ ᱢᱤᱫᱴᱮᱱ ᱠᱟᱛᱷᱟ ᱫᱚ ᱵᱟᱝ᱾ ᱵᱟᱥᱠᱮᱭᱟᱜ ᱵᱟᱹᱱᱩᱜᱼᱟ, ᱮ ᱵᱟᱵᱟ, ᱚᱱᱟ ᱠᱷᱟᱹᱛᱤᱨ ᱨᱮᱸᱜᱮᱡ᱾ ᱵᱟᱥᱠᱮᱭᱟᱜ ᱵᱟᱹᱱᱩᱜ ᱟᱱ ᱠᱷᱟᱱ ᱜᱮ ᱟᱹᱰᱤ ᱠᱚᱥᱴᱚ ᱱᱚᱣᱟ ᱥᱤᱛᱩᱝ ᱨᱮᱫᱚ ᱵᱩᱡᱷᱟᱹᱜᱼᱟ, ᱵᱟᱥᱠᱮ ᱫᱟᱠᱟ ᱜᱮ ᱡᱚᱡᱚᱢ ᱥᱟᱱᱟᱣᱟ᱾ ᱤᱧ ᱦᱚᱸ ᱦᱚᱯᱚᱱ ᱜᱤᱫᱽᱨᱟᱹ ᱞᱮᱠᱟ ᱫᱚᱨᱟ᱾ ᱟᱨ ᱵᱚᱸᱜᱟ ᱥᱟᱨᱮᱡ ᱢᱟ ᱚᱠᱚᱭ ᱦᱚᱸ ᱵᱟᱠᱚ ᱦᱟᱹᱴᱤᱧᱟ ᱠᱚᱣᱟ, ᱞᱟᱹᱭᱟ ᱠᱚ᱾ ᱚᱠᱚᱭ ᱦᱚᱸ ᱵᱟᱠᱚ ᱦᱟᱹᱴᱤᱧᱟ ᱠᱚ᱾ ᱚᱲᱟᱜ ᱦᱚᱲ ᱫᱚᱠᱚ ᱜᱟᱱᱚᱜ ᱜᱮᱭᱟ, ᱟᱞᱮ ᱫᱚ ᱵᱟᱞᱮ ᱜᱟᱱᱚᱜᱼᱟ᱾ ᱟᱞᱮ ᱞᱮ ᱮᱢᱟ᱾ ᱵᱟᱝᱜᱮ, ᱟᱹᱞᱤᱧ ᱫᱚ ᱵᱟᱹᱞᱤᱧ ᱡᱚᱢᱟ ᱱᱤᱛ ᱨᱮᱫᱚ, ᱡᱚᱢ ᱢᱟᱛᱮ ᱜᱮᱞᱮ ᱩᱰᱩᱠ ᱟᱠᱟᱱᱟᱞᱮ᱾ ᱚᱠᱚᱭ ᱡᱚᱢᱟ? ᱟᱨ ᱢᱤᱫᱴᱟᱝ ᱦᱤᱨᱳᱭᱤᱱ ᱮ ᱦᱮᱡ ᱮᱱᱟ, ᱱᱩᱭ ᱫᱚ ᱫᱚᱢᱮ ᱱᱟᱦᱟᱜ ᱮ ᱩᱠᱩᱜᱼᱟ᱾ ᱵᱟᱵᱟ ᱨᱮ᱾ ᱩᱠᱩ ᱠᱟᱱᱟ᱾ ᱟᱨ ᱢᱤᱫ ᱦᱚᱲ ᱵᱟᱹᱭ ᱛᱮ ᱦᱤᱡᱩᱜ ᱠᱟᱱᱟ᱾ ᱦᱟᱹᱴᱤᱧ ᱦᱟᱹᱴᱤᱧ ᱵᱟᱹᱵᱩ᱾ ᱟᱭ, ᱦᱚᱯᱚᱱ ᱜᱤᱫᱽᱨᱟᱹ᱾ ᱟᱭ, ᱦᱚᱯᱚᱱ ᱜᱤᱫᱽᱨᱟᱹ᱾ ᱟᱢ ᱠᱚᱫᱚ ᱵᱟᱞᱮ ᱯᱚᱪᱨᱟᱣ ᱢᱮᱭᱟ, ᱢᱟᱲᱟᱝ ᱦᱚᱯᱚᱱ ᱜᱤᱫᱽᱨᱟᱹ ᱛᱟᱞᱮ ᱫᱚᱨᱠᱟᱨ᱾ ᱢᱟᱹᱨᱤᱪ ᱠᱚ ᱢᱮᱱᱟᱜᱼᱟ, ᱢᱟᱹᱨᱤᱪ᱾ ᱩᱠᱩᱱᱟᱢ, ᱛᱤᱱᱟᱹᱜ ᱫᱤᱱᱮᱢ ᱩᱠᱩᱱᱟ? ᱩᱰᱩᱠᱚᱜ ᱜᱮ ᱠᱟᱹᱱᱟᱹᱧ᱾ ᱛᱤᱥ ᱮᱢ ᱩᱰᱩᱠᱚᱜᱼᱟ? ᱜᱟᱯᱟ, ᱜᱟᱯᱟ᱾ ᱥᱟᱡᱟᱣ ᱛᱮᱱ ᱫᱤ, ᱥᱟᱡᱟᱣ᱾ ᱥᱟᱡᱟᱣ ᱛᱮᱱ ᱵᱟᱡᱮ᱾ ᱠᱟᱹᱦᱤ ᱟᱥᱞᱤᱭᱚᱛ ᱟᱞᱚ ᱵᱟᱰᱟᱭᱚᱜ᱾ ᱮᱱᱛᱮ ᱨᱮᱦᱚᱸ ᱨᱤᱭᱮᱞ ᱨᱮ ᱪᱮᱫ ᱞᱮᱠᱟ ᱧᱮᱞᱚᱜᱼᱟ? ᱮ ᱵᱟᱵᱟ᱾ ᱩᱱᱠᱤᱱ ᱫᱚ, ᱟᱹᱠᱤᱱ ᱫᱚ ᱯᱟᱹᱴᱤ ᱠᱟᱱ ᱫᱚᱠᱤᱱ, ᱩᱱᱤ ᱫᱚ ᱦᱟᱹᱴᱤᱧᱟᱭ ᱜᱮᱭᱟ᱾ ଏଇଟାକୁ କୁହନ୍ତି ବିଶ୍ୱାସଘାତକତା। ᱱᱤᱛᱚᱜ ᱮ ᱦᱮᱡ ᱮᱱᱟ, ᱱᱟᱭ ᱫᱮᱠᱷᱟᱭ ᱠᱟᱱᱟ᱾ ᱛᱮᱦᱮᱧ ᱦᱚᱯᱚᱱ ᱠᱟᱹᱠᱤ ᱫᱚᱠᱚ ᱮᱢᱟᱭᱟ ᱠᱚ ᱥᱮ ᱵᱟᱠᱚ ᱮᱢᱟᱭᱟ? ᱱᱩᱭ ᱫᱚ ᱵᱟᱢ ᱮᱢᱟᱫᱮ ᱫᱚ? ᱱᱮ᱾ ᱞᱟᱹᱰᱩ, ᱞᱟᱹᱰᱩ᱾ ᱞᱟᱹᱰᱩ᱾ ᱵᱟᱱᱟ ᱜᱮᱭᱟ᱾ ᱟᱨ ᱚᱱᱟ ᱵᱟᱭ ᱮᱢᱟ ᱠᱟᱱ ᱫᱚ᱾ ᱵᱚᱨᱟ ᱵᱟᱹᱪᱩᱜ ᱟᱠᱟᱫ, ᱵᱚᱨᱟ? ᱦᱮᱸ? ᱵᱚᱨᱟ ᱵᱟᱹᱪᱩᱜ᱾ ᱧᱮᱞ ᱢᱮ, ᱛᱟᱦᱮᱸ ᱠᱚᱜᱼᱟ᱾ ᱛᱟᱦᱮᱸ ᱠᱚᱜᱼᱟ, ᱧᱮᱞ ᱢᱮ᱾ ᱫᱟᱫᱟ ᱫᱚ ᱵᱟᱯᱮ ᱮᱢᱟ ᱫᱮᱭᱟ, ᱟᱯᱮ ᱜᱮᱯᱮ ᱡᱚᱢ ᱠᱮᱫᱟ᱾ ᱜᱤᱫᱽᱨᱟᱹ ᱟᱨ ᱟᱞᱮ ᱫᱮ ᱚᱱᱟ᱾ ᱡᱚᱢ ᱞᱮᱠᱷᱟᱱ ᱫᱮ ᱚᱱᱟ᱾ ᱵᱚᱸᱜᱟ ᱥᱟᱨᱮᱡ ᱤᱧ ᱦᱟᱹᱴᱤᱧ ᱟᱯᱮ ᱛᱮ᱾ ᱡᱚᱢ ᱢᱮ ᱟᱢ ᱜᱮ᱾ ᱟᱨ ᱚᱱᱟ ᱵᱚᱸᱜᱟ ᱥᱟᱨᱮᱡ ᱡᱚᱢᱚᱜ ᱤᱭᱟᱹᱛᱮ ᱛᱤᱱᱟᱹᱜ ᱴᱤᱢ ᱵᱚᱸᱜᱟ ᱟᱠᱟᱫ? ᱯᱟᱞᱮᱱ ᱯᱩᱱᱭᱟ ᱢᱚᱬᱮ ᱜᱚᱴᱟᱝ ᱮᱢ ᱵᱚᱸᱜᱟ ᱟᱠᱟᱫ᱾ ᱚᱱᱠᱟ ᱵᱟᱢ ᱦᱩᱭ ᱫᱟᱲᱮᱭᱟᱜᱼᱟ᱾ ᱛᱚ, ᱢᱤᱫᱴᱟᱝ ᱢᱟᱛᱨᱚ ᱡᱷᱤᱭᱟᱨᱤ ᱛᱟᱠᱚ ᱵᱟᱪᱮ, ᱟᱨ ᱡᱷᱚᱛᱚ ᱠᱟᱹᱠᱤ᱾ ᱤᱧᱤᱡ ᱜᱮ ᱜᱤᱫᱽᱨᱟᱹ, ᱤᱧ ᱜᱮ ᱢᱟᱲᱟᱝ ᱤᱧ ᱡᱚᱢᱟ, ᱮᱱᱠᱷᱟᱱ ᱯᱟᱞᱮ ᱫᱚ ᱢᱟᱨᱟᱝ ᱫᱟᱹᱭ ᱠᱟᱹᱱᱟᱹᱧ ᱤᱧ ᱜᱮ᱾ ᱜᱤᱫᱽᱨᱟᱹ ᱡᱚᱝᱟᱜ ᱠᱟᱱᱟ ᱠᱚ, 10,000 ᱴᱟᱠᱟ ᱦᱮᱱᱟᱜ᱾ ᱟᱨᱮ, ᱤᱧ ᱚᱱᱠᱟᱧ ᱢᱮᱱ ᱠᱟᱱᱟ, ᱴᱷᱤᱠ ᱜᱮᱭᱟ, ᱟᱢ ᱵᱟᱢ ᱜᱤᱫᱽᱨᱟᱹ ᱡᱚᱝᱟᱜ ᱠᱟᱱᱟ, ᱤᱧ ᱵᱩᱞᱟᱹᱭᱟ, ᱚᱠᱚᱭ ᱵᱩᱞᱟᱹᱭᱟ ᱜᱤᱫᱽᱨᱟᱹ? ᱵᱟᱝᱟ ᱵᱟᱹᱵᱩ, ᱡᱚᱛᱚ ᱜᱤᱫᱽᱨᱟᱹ ᱜᱮ ᱥᱮᱬᱟ ᱟᱠᱟᱫ ᱠᱚᱣᱟ᱾ ᱦᱳᱭ, ᱱᱩᱭ ᱴᱷᱮᱱ ᱜᱮᱠᱚ ᱦᱮᱵᱮᱜ ᱟᱠᱚ᱾ ᱚᱱᱟ ᱦᱟᱣᱟ ᱫᱚ ᱚᱪᱚᱜ ᱟᱭ ᱯᱮ ᱟᱯᱮ ᱦᱚᱸ᱾ ᱡᱚᱛᱚ ᱦᱚᱲ ᱛᱮᱠᱚ ᱮᱥᱮᱫ ᱟᱠᱟᱫᱮᱭᱟ ᱠᱚ᱾ ᱵᱟᱭ ᱩᱫᱽᱜᱟᱹᱨ ᱠᱟᱱᱟ ᱥᱮ ᱵᱟᱭ ᱩᱫᱽᱜᱟᱹᱨ ᱠᱟᱱᱟ? ᱵᱟᱭ ᱩᱫᱽᱜᱟᱹᱨ ᱠᱟᱱᱟ, ᱠᱟᱹᱠᱤ ᱛᱟᱠᱚ ᱧᱮᱞ ᱛᱮ ᱨᱮᱭᱟᱲ ᱜᱮ ᱵᱩᱡᱷᱟᱹᱣ ᱠᱮᱫᱼᱟ᱾ ᱢᱟᱢᱟ ᱠᱟᱹᱠᱤ ᱡᱚᱢᱟᱜ ᱮᱢ ᱦᱟᱹᱴᱤᱧ ᱠᱟᱫᱮ ᱫᱚ᱾ ᱫᱟᱠᱟ ᱩᱛᱩ ᱡᱚᱛᱚᱱᱟᱜ ᱠᱚ ᱥᱩᱨ ᱟᱠᱟᱫᱮᱭᱟ ᱟᱨ ᱯᱩᱨᱟᱹ ᱞᱟᱹᱰᱩ ᱛᱮᱜᱮ ᱯᱮ ᱡᱚᱢ ᱵᱤ ᱦᱚᱪᱚᱭ ᱠᱟᱱᱟ ᱫᱟᱠᱟ ᱩᱛᱩ ᱥᱩᱨ ᱟᱛᱮ᱾ ᱤᱧᱤᱧ ᱦᱟᱹᱴᱤᱧ ᱟᱫᱮᱭᱟ, ᱢᱟᱱᱮ ᱤᱧ ᱯᱨᱚᱛᱷᱚᱢᱤᱧ ᱮᱢᱟ ᱫᱮᱭᱟ, ᱤᱧ ᱫᱚ ᱱᱟ ᱵᱟᱭ ᱦᱟᱹᱴᱤᱧ ᱟᱫᱤᱧᱟ᱾ ᱢᱟᱢᱟ ᱪᱮᱫ ᱞᱮᱠᱟᱭ ᱦᱮᱡ ᱮᱱᱟ, ᱢᱟᱢᱟ ᱪᱮᱫ ᱞᱮᱠᱟᱭ ᱦᱮᱡ ᱮᱱᱟ, ᱫᱮᱠᱷᱟᱣ ᱜᱚᱫᱟᱭ᱾ ᱟᱨᱦᱚᱸᱭ ᱟᱡᱚ ᱜᱚᱫᱟ ᱫᱚ᱾ ᱪᱤᱠᱟᱹ ᱠᱚᱭᱚᱜ ᱠᱟᱫᱮᱭᱟ? ᱞᱟᱹᱭ ᱪᱮᱫ ᱠᱚ ᱞᱟᱹᱭᱟ? ᱚᱱᱟ ᱦᱟᱹᱴᱤᱧ ᱟᱹᱧᱟ? ᱫᱩ ᱡᱚᱢ ᱢᱮ ᱫᱩ᱾ ᱚᱱᱟᱢ ᱦᱟᱹᱴᱤᱧ ᱟᱹᱧᱟ? ᱫᱩ ᱡᱚᱢ ᱢᱮ ᱫᱩ᱾ प्यार है ᱣᱤᱛᱷ ᱯᱨᱩᱯᱷ᱾ ᱛᱤᱱ ᱱᱟᱪᱚᱝ ᱞᱟᱹᱰᱩ ᱠᱚ ᱮᱢᱟᱭᱟ, ᱦᱟᱯᱮ ᱤᱧ ᱢᱟᱲᱟᱝ ᱜᱚᱫ ᱠᱟᱭᱟ᱾ ᱪᱤᱞᱤ ᱦᱟᱹᱠᱩ? ᱦᱟᱹᱠᱩ ᱩᱛᱩ ᱥᱟᱞᱟᱜ ᱮ ᱡᱚᱢ ᱠᱮᱜᱼᱟ ᱫᱟᱠᱟ᱾ ᱪᱮᱫ ᱦᱟᱹᱠᱩ ᱥᱮ? ᱪᱮᱫ ᱦᱟᱹᱠᱩ ᱥᱟᱵ ᱫᱟᱠᱟ ᱡᱚᱢ? ᱛᱚ, ᱱᱤᱛᱚᱜ ᱫᱚ ᱚᱲᱟᱜ ᱥᱮᱴᱮᱨ ᱦᱩᱭ ᱵᱟᱲᱟ ᱛᱮ ᱡᱤᱨᱟᱹᱣ ᱵᱟᱲᱟ ᱦᱩᱭ ᱠᱟᱱᱟ᱾ ᱛᱚ, ᱛᱮᱦᱮᱧᱟᱜ ᱵᱷᱞᱚᱜ ᱫᱚ ᱱᱚᱰᱮ ᱜᱤᱧ ᱮᱱᱰᱤᱝ ᱛᱟᱵᱚᱱᱟ᱾ ᱟᱨ ᱜᱟᱯᱟ ᱱᱟᱦᱟᱜ ᱢᱤᱫᱴᱟᱝ ᱥᱯᱮᱥᱟᱞ ᱰᱮ ᱢᱮᱱᱟᱜᱼᱟ, ᱜᱟᱯᱟ ᱱᱟᱦᱟᱜ ᱵᱮᱥ ᱞᱮᱠᱟ ᱵᱷᱞᱚᱜ ᱫᱚᱧ ᱥᱩᱴ ᱛᱟᱵᱚᱱᱟ᱾ ᱵᱤᱴᱤ ᱫᱚ ᱫᱟᱠᱟ ᱠᱚ ᱡᱚᱢ ᱦᱩᱭ ᱵᱟᱲᱟ ᱠᱟᱛᱮ ᱟᱡ ᱵᱟᱵᱟ ᱥᱟᱞᱟᱜ ᱜᱤᱛᱤᱡ ᱡᱤᱨᱟᱹᱣ ᱠᱟᱱᱟᱭ, ᱟᱨ ᱟᱹᱞᱤᱧ ᱫᱟᱠᱟ ᱡᱚᱢ ᱟᱛᱮ ᱜᱮᱞᱤᱧ ᱩᱰᱩᱠ ᱟᱠᱟᱱ ᱛᱟᱦᱮᱱ, ᱛᱚ ᱟᱫᱚᱞᱤᱧ ᱢᱮᱱᱮᱫᱼᱟ ᱦᱟᱯᱮ ᱠᱟᱹᱡ ᱞᱤᱧ ᱡᱤᱨᱟᱹᱣ ᱵᱟᱲᱟ ᱞᱮᱱᱜᱮ, ᱟᱫᱚ ᱱᱟᱦᱟᱜ ᱞᱤᱧ ᱡᱚᱢᱟ᱾ ᱛᱚ ᱚᱱᱮ ᱚᱱᱠᱟᱱ ᱠᱟᱛᱷᱟ ᱠᱟᱱ ᱛᱟᱵᱚᱱᱟ᱾ ᱟᱨ ᱱᱚᱛᱮ ᱨᱮᱫᱚ ᱟᱡ ᱠᱟᱹᱠᱤ ᱫᱚ ᱚᱠᱟᱭᱮᱱᱟᱭ? ᱡᱚᱢᱮᱫ ᱜᱮᱭᱟᱭ ᱩᱱᱤ ᱫᱚ᱾ रिवील कर रहा है सब कुछ इसको तो। हर कोई मेरे को पूछता है। क्या पूछता है? तू कितना खाता है? नहीं। और? स्क्रीनशॉट करके मेरे को भेजते, ये तू ही है ना? नहीं, नहीं, मैं नहीं हूँ। ये मेरे एक दोस्त थे, वो बोल रहा था, तो दीदी को बोले कि मेरे को रिवील करेगा तो मैं भी उनके व्लॉग में आऊंगी। मैं जरूर, क्यों नहीं, चल ना हमारे घर चल उस हाँ, तो कल, वही मैंने वही बोला है, कल मेरे से तुम आना। कल जितने भी तेरे फ्रेंड लोग हैं, मेरे फ्रेंड लोग हैं, सब लोग का रिवील करेंगे। सब लोग का नहीं, कितने लोगों का, मतलब जो लोग शादीशुदा नहीं है उन लोगों का, नहीं तो घर में कलेश मच जाएगा। तो फिर चलो, ये खा रही है, ᱱᱩᱭ ᱫᱚ ᱡᱚᱢᱮᱫ ᱛᱟᱵᱚᱱᱟᱭ᱾ ᱟᱨ ᱤᱧ ᱫᱚ ᱞᱟᱹᱭ ᱤᱧ ᱦᱟᱯᱮ ᱵᱞᱚᱜ ᱮᱱᱰᱤᱝ ᱵᱟᱲᱟ ᱠᱟᱛᱮ, ᱟᱫᱚ ᱱᱟᱦᱟᱜ ᱛᱮᱦᱮᱧ ᱫᱚ ᱵᱟᱹᱧ ᱵᱞᱚᱜ ᱛᱟᱵᱚᱱᱟ, ᱛᱮᱦᱮᱧ ᱫᱚ ᱠᱟᱹᱡ ᱠᱣᱟᱞᱤᱴᱤ ᱴᱟᱭᱤᱢ ᱚᱲᱟᱜ ᱦᱚᱲ ᱥᱟᱶ ᱥᱯᱮᱱᱰ ᱦᱩᱭᱩᱜᱼᱟ᱾ ᱟᱨ ᱡᱟᱦᱟᱸ ᱛᱤᱱᱟᱹᱜ ᱱᱤᱛᱚᱜ ᱠᱷᱟᱹᱞᱤ ᱟᱯ ᱴᱩ ᱰᱮᱴ ᱞᱮᱠᱟ ᱜᱮ ᱱᱚᱣᱟ ᱵᱞᱚᱜ ᱵᱷᱤᱰᱤᱭᱳᱧ ᱵᱮᱱᱟᱣ ᱠᱮᱫ ᱛᱟᱵᱚᱱᱟ ᱡᱮ ᱦᱮᱡ ᱟᱠᱟᱱᱟᱹᱧ ᱢᱮᱱᱛᱮ ᱱᱚᱰᱮ᱾ ᱟᱨ ᱜᱟᱯᱟ ᱢᱤᱫᱴᱟᱝ ᱥᱯᱮᱥᱟᱞ ᱰᱮ ᱢᱮᱱᱟᱜ ᱛᱟᱵᱚᱱᱟ ᱱᱟᱦᱟᱜ, ᱚᱱᱟ ᱪᱤᱠᱟᱹ ᱦᱮᱡ ᱦᱩᱭ ᱠᱟᱱᱟ ᱵᱟᱵᱟ ᱛᱟᱠᱚ ᱚᱲᱟᱜ ᱥᱮᱱ᱾ ᱟᱨ ᱱᱟᱦᱟᱜ ᱚᱱᱟ ᱪᱮᱫ ᱠᱟᱱᱟ ᱱᱟᱦᱟᱜ ᱜᱟᱯᱟ ᱜᱮ ᱱᱟᱦᱟᱜ ᱯᱮ ᱵᱟᱰᱟᱭ ᱛᱟᱵᱚᱱᱟ᱾ ᱟᱨ ᱫᱚ ᱱᱚᱜᱼᱚᱭ ᱦᱩᱭᱩᱜ ᱠᱟᱱᱟ ᱤᱧᱟᱹᱜ ᱟᱭᱳ ᱵᱟᱵᱟ ᱚᱲᱟᱜ ᱫᱚ ᱱᱚᱝᱠᱟ ᱫᱮᱠᱷᱟᱣ ᱯᱮ ᱛᱟᱵᱚᱱᱟᱹᱧ᱾ ᱟᱨ ᱱᱚᱛᱮ ᱨᱮ ᱛᱟᱦᱮᱱ ᱛᱟᱞᱮᱭᱟ ᱵᱟᱲᱜᱮ ᱠᱩᱧ ᱠᱚ᱾ ᱟᱨ ᱫᱚ ᱪᱮᱫ, ᱱᱚᱛᱮ ᱨᱮ ᱥᱩᱠᱨᱤ ᱦᱚᱯᱚᱱ ᱠᱚ ᱛᱟᱞᱮ, ᱩᱱᱠᱩ ᱛᱟᱞᱮ ᱴᱤᱨᱩ ᱴᱤᱯᱩ᱾ ᱟᱨ ᱱᱚᱣᱟ ᱫᱚ ᱤᱧᱟᱹᱜ ᱵᱟᱯᱞᱟ ᱨᱮᱱᱟᱜ ᱠᱟᱭᱨᱟ ᱫᱟᱨᱮ ᱜᱮ᱾ ᱢᱟᱱᱮ ᱤᱧᱟᱹᱜ ᱡᱟᱶᱟᱭ ᱥᱚᱢᱚᱭᱟᱜ ᱠᱟᱭᱨᱟ ᱫᱟᱨᱮ ᱜᱮ ᱱᱚᱣᱟ ᱫᱚ, ᱩᱱᱟᱹᱜ ᱰᱷᱮᱨ ᱫᱟᱨᱮ ᱠᱟᱱᱟ᱾ ᱟᱨ ᱪᱮᱫ ᱤᱧ ᱢᱮᱛᱟ ᱯᱮ ᱛᱟᱵᱚᱱᱟ? ᱛᱚ ᱛᱮᱦᱮᱧᱟᱜ ᱵᱷᱞᱚᱜ ᱫᱚ ᱱᱟᱦᱟᱜ ᱤᱱᱟᱹᱜ ᱜᱮ, ᱱᱚᱰᱮ ᱜᱤᱧ ᱢᱩᱪᱟᱹᱫᱮᱫ ᱛᱟᱵᱚᱱᱟ᱾ ᱛᱚ ᱱᱤᱛᱚᱜ ᱯᱟᱞᱟᱴ ᱵᱟᱲᱟ ᱠᱟᱛᱮ ᱱᱟᱦᱟᱜ ᱨᱮᱥᱴ ᱠᱚ ᱦᱟᱛᱟᱣ ᱵᱟᱲᱟ ᱦᱩᱭᱩᱜᱼᱟ᱾ ᱟᱨ ᱦᱚᱵᱤ ᱦᱚᱸ ᱩᱱᱤ ᱦᱚᱸ ᱡᱤᱨᱟᱹᱣ ᱠᱟᱱᱟᱭ, ᱜᱤᱛᱤᱡ ᱡᱤᱨᱟᱹᱣ ᱧᱚᱜ ᱟᱠᱟᱱᱟᱭ, ᱥᱤᱛᱩᱝ ᱨᱮ ᱦᱮᱡ ᱦᱩᱭᱱᱟ ᱛᱚ᱾ ᱟᱨ ᱛᱟᱨᱟᱥᱤᱧ ᱥᱚᱢᱚᱭ ᱦᱚᱸ ᱪᱮᱫ ᱪᱤᱠᱟᱹᱜᱼᱟ ᱥᱮ, ᱥᱚᱠᱛᱚᱭ ᱫᱟᱜᱟᱭ, ᱟᱨ ᱵᱟᱝᱠᱷᱟᱱ ᱟᱞᱮ ᱫᱚ ᱛᱟᱨᱟᱥᱤᱧ ᱥᱚᱢᱚᱭ ᱦᱮᱡ ᱨᱮᱱ ᱦᱚᱲ ᱠᱟᱱ ᱛᱟᱦᱮᱱ ᱞᱮ᱾ ᱟᱫᱚᱞᱮ ᱢᱮᱱᱮᱫᱼᱟ ᱞᱮ, ᱫᱤᱱ ᱜᱮᱛᱚ ᱱᱮᱛᱟᱨ ᱢᱟᱭ ᱫᱟᱜᱮᱫ ᱫᱚ, ᱛᱚ ᱪᱚᱞᱚ ᱥᱤᱛᱩᱝ ᱥᱤᱛᱩᱝ ᱜᱮᱵᱚᱱ ᱩᱴᱷᱟᱹᱜ ᱟᱵᱚᱱ᱾ ᱟᱫᱚ ᱦᱮᱡ ᱮᱱᱟᱞᱮ, ᱟᱨ ᱦᱮᱡ ᱠᱟᱛᱮ ᱯᱩᱨᱟᱹ ᱠᱩᱥᱤ ᱵᱩᱡᱷᱟᱹᱜ ᱠᱟᱱᱟ᱾ ᱟᱭᱳ ᱵᱟᱵᱟ ᱚᱲᱟᱜ ᱦᱮᱡ ᱫᱚ ᱟᱹᱰᱤ ᱵᱷᱤᱱᱟᱹ ᱵᱷᱤᱱᱟᱹ ᱜᱮ ᱵᱩᱡᱷᱟᱹᱜᱼᱟ, ᱯᱩᱨᱟᱹ ᱨᱟᱹᱥᱠᱟᱹ ᱜᱮ ᱵᱩᱡᱷᱟᱹᱜᱼᱟ᱾ ᱟᱨ ᱟᱞᱮᱭᱤᱡ ᱢᱟᱱᱮ ᱵᱚᱠᱚᱧ ᱵᱟᱹᱦᱩ ᱱᱟᱦᱟᱜ, ᱟᱵᱚᱭᱤᱡ ᱵᱟᱹᱵᱩ ᱵᱟᱹᱦᱩ ᱡᱟᱦᱟᱸᱭ, ᱩᱱᱤ ᱯᱩᱨᱟᱹ ᱟᱭᱳ ᱞᱮᱠᱟᱱ ᱦᱚᱲ ᱠᱟᱱᱟᱭ᱾ ᱡᱟᱦᱟᱸ ᱞᱮᱠᱟ ᱩᱱᱟᱹᱜ ᱫᱤᱱ ᱦᱳᱥᱴᱮᱞ ᱠᱷᱚᱱᱟᱜ ᱤᱧᱤᱧ ᱦᱤᱡᱩᱜ ᱠᱷᱟᱱ ᱤᱧ ᱪᱮᱫ ᱤᱧ ᱠᱩᱥᱤᱭᱟᱜᱼᱟ, ᱚᱱᱟ ᱠᱚᱜᱮ ᱪᱚᱸᱫᱟ ᱤᱥᱤᱱ ᱵᱟᱲᱟ ᱠᱟᱜᱼᱟᱭ ᱟᱭᱳ᱾ ᱚᱱᱠᱟᱜᱮ ᱵᱟᱹᱵᱩ ᱵᱟᱹᱦᱩ ᱦᱚᱸ ᱩᱱᱤ ᱦᱚᱸᱭ ᱤᱥᱤᱱ ᱦᱟᱛᱟᱲ ᱠᱟᱜᱼᱟᱭ, ᱩᱱᱤ ᱵᱟᱲᱟᱭᱟ ᱤᱧ ᱪᱮᱫ ᱤᱧ ᱠᱩᱥᱤᱭᱟᱜᱼᱟ᱾ ᱛᱚ ᱥᱩᱠᱟᱹ ᱠᱚ ᱮᱢᱟᱱ ᱠᱚ ᱟᱹᱰᱤᱧ ᱠᱩᱥᱤᱭᱟᱠᱚ ᱜᱮᱭᱟ᱾ ᱟᱫᱚ ᱟᱡ ᱮ ᱦᱟᱛᱟᱣ ᱫᱚᱦᱚ ᱟᱠᱟᱫ ᱠᱚᱣᱟᱭ ᱱᱟᱦᱟᱜ, ᱤᱧᱤᱧ ᱦᱤᱡᱩᱜ ᱠᱟᱱ ᱪᱤᱠᱟᱹ, ᱟᱨ ᱩᱛᱩ ᱫᱚᱦᱚ ᱠᱟᱜ ᱠᱚᱣᱟᱭ᱾ ᱟᱫᱚ ᱦᱮᱡ ᱛᱚᱨᱟ ᱜᱮ ᱞᱟᱹᱭᱟᱹᱧ ᱠᱟᱱᱟᱭ, "ᱫᱤᱫᱤ, ᱟᱨ ᱤᱧᱤᱧ ᱩᱛᱩ ᱟᱠᱟᱫ ᱠᱚᱣᱟ ᱥᱩᱠᱟᱹ, ᱡᱚᱢ ᱫᱚᱵᱤᱱ ᱠᱩᱥᱤᱭᱟᱠᱚ ᱫᱚᱵᱤᱱ?" ᱟᱫᱚᱧ ᱢᱮᱛᱟᱭᱟ, "ᱦᱳᱭ, ᱦᱳᱭ, ᱦᱳᱭ᱾" ᱟᱫᱚ ᱱᱚᱜᱼᱚ ᱱᱚᱝᱠᱟᱱ ᱵᱚᱠᱚ ᱵᱟᱹᱦᱩ ᱠᱚᱢ ᱧᱟᱢ ᱠᱟᱠᱚ ᱠᱷᱟᱱ ᱪᱮᱫᱟᱜ ᱟᱭᱳ ᱵᱟᱵᱟ ᱚᱲᱟᱜ ᱵᱟᱝ ᱦᱮᱡ ᱥᱟᱱᱟ ᱢᱮᱭᱟ ᱨᱟᱹᱥᱠᱟᱹ ᱛᱮ? ᱟᱨ ᱤᱧ ᱜᱮ ᱱᱟᱦᱟᱜ ᱤᱧ ᱢᱟᱨᱟᱝ ᱛᱟᱵᱚᱱᱟ, ᱡᱚᱛᱚ ᱱᱟᱦᱟᱜ ᱵᱟᱹᱵᱩ ᱛᱟᱠᱚ ᱜᱮ ᱱᱟᱦᱟᱜ, ᱛᱚ ᱟᱫᱚ ᱵᱚᱠᱚ ᱵᱟᱹᱦᱩ ᱠᱚᱜᱮ ᱱᱟᱦᱟᱜ, ᱵᱟᱠᱷᱟᱱ ᱢᱟ ᱤᱧ ᱡᱩᱫᱤ ᱦᱩᱰᱤᱧ ᱛᱟᱦᱮᱸ ᱠᱷᱟᱱ ᱱᱟᱦᱟᱜ ᱦᱤᱞᱤ ᱠᱚᱠᱚ ᱛᱟᱦᱮᱸ ᱠᱚᱜ ᱛᱤᱧᱟ᱾ ᱦᱳᱭ, ᱵᱚᱝᱥᱚ ᱚᱝᱥᱚ ᱨᱮᱫᱚ ᱢᱮᱱᱟᱜ ᱠᱚᱜᱮᱭᱟ ᱱᱟᱦᱟᱜ, ᱟᱫᱚ ᱟᱵᱚ ᱚᱲᱟᱜ ᱨᱮᱫᱚ ᱱᱟᱦᱟᱜ ᱤᱧ ᱜᱤᱧ ᱢᱟᱨᱟᱝ ᱛᱟᱵᱚᱱᱟ ᱛᱚ᱾ ᱟᱫᱚ ᱦᱟᱸᱜ ᱡᱚᱛᱚ ᱵᱚᱠᱚ ᱵᱟᱹᱦᱩ ᱠᱚᱜᱮ ᱱᱟᱦᱟᱜ, ᱵᱚᱠᱚ ᱵᱟᱹᱦᱩ ᱫᱚ ᱱᱟᱦᱟᱜ ᱱᱤᱛᱚᱜ ᱢᱟ ᱢᱤᱫᱴᱟᱝ ᱜᱮᱵᱚᱱ ᱟᱹᱜᱩ ᱠᱟᱫᱮᱭᱟ ᱱᱟᱦᱟᱜ᱾ ᱟᱨ ᱢᱤᱫᱴᱟᱝ ᱵᱟᱹᱵᱩ ᱫᱚ ᱱᱟᱦᱟᱜ ᱟᱹᱣᱨᱤ ᱵᱚᱱ ᱵᱟᱯᱞᱟᱭ ᱛᱟᱵᱚᱱᱟ᱾ ᱟᱨ ᱟᱹᱰᱤᱜᱟᱱ ᱨᱚᱲ ᱨᱚᱲ ᱛᱮ ᱱᱟᱦᱟᱜ ᱤᱧ ᱨᱚᱲ ᱤᱫᱤᱭᱮᱫ ᱛᱟᱵᱚᱱ ᱜᱮᱭᱟ᱾ ᱵᱞᱚᱜ ᱮᱱᱰ, ᱵᱞᱚᱜ ᱮᱱᱰ ᱞᱟᱹᱭ ᱞᱟᱹᱭ ᱛᱮ ᱵᱟᱹᱧ ᱮᱱᱰ ᱫᱟᱲᱮᱭᱟᱜ ᱠᱟᱱ ᱛᱟᱵᱚᱱᱟ᱾ ᱟᱨ ᱨᱟᱹᱥᱠᱟᱹ ᱜᱮ ᱚᱱᱠᱟᱱᱟᱜ ᱠᱟᱱᱟ ᱯᱟᱨᱮ, ᱦᱮᱡ ᱟᱠᱟᱱᱟᱹᱧ ᱡᱮᱛᱮ ᱵᱮᱲᱮ ᱟᱯᱟ ᱵᱟᱨᱮ ᱚᱲᱟᱜ ᱢᱟ ᱨᱟᱹᱥᱠᱟᱹ ᱢᱟ ᱚᱱᱠᱟ ᱥᱟᱨᱮᱲᱚᱜ ᱜᱮᱭᱟ᱾ ᱟᱫᱚ ᱡᱟᱹᱥᱛᱤ ᱵᱟᱝ ᱵᱚᱠᱚᱨ ᱵᱚᱠᱚᱨ ᱛᱮ ᱪᱚᱞᱚ ᱚᱲᱟᱜ ᱥᱮᱱ ᱜᱮᱵᱚᱱ ᱢᱚᱦᱰᱟ ᱞᱮᱱ ᱜᱮ᱾ ᱟᱨ ᱱᱤᱛᱚᱜ ᱫᱚᱵᱚᱱ ᱡᱟᱹᱯᱤᱫ ᱡᱤᱨᱟᱹᱜᱼᱟ ᱟᱨ ᱜᱟᱯᱟ ᱱᱟᱦᱟᱜ ᱱᱤᱭᱩ ᱵᱞᱚᱜ ᱱᱟᱦᱟᱜ ᱤᱧ ᱥᱴᱟᱨᱴ ᱛᱟᱵᱚᱱᱟ, ᱥᱮᱛᱟᱜ ᱠᱷᱚᱱᱟᱜ ᱯᱷᱨᱮᱥ ᱯᱷᱨᱮᱥ ᱵᱞᱚᱜ ᱱᱟᱦᱟᱜ᱾ ᱛᱚᱵᱮᱧ ᱫᱚᱦᱚᱭᱮᱫ ᱛᱟᱵᱚᱱᱟ᱾